ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱢᱟᱱᱚᱛᱟᱱ ᱜᱚ ᱵᱟᱵᱟ ᱠᱚ, ᱜᱤᱫᱽᱨᱟᱹ ᱠᱚ, ᱡᱩᱣᱟᱹᱱ ᱠᱚ, ᱟᱯᱮ ᱥᱟᱱᱟᱢ ᱠᱚ ᱤᱧ ᱥᱮᱫ ᱠᱷᱚᱡ ᱢᱟᱹᱥᱤ ᱡᱚᱦᱟᱨ᱾ ᱛᱤᱦᱤᱧ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱤᱥᱚᱨᱟᱜ ᱠᱟᱛᱷᱟ ᱠᱷᱚᱡ ᱵᱚᱱ ᱪᱮᱫᱟ᱾ ᱟᱫᱚ ᱢᱟᱲᱟᱝ ᱨᱮᱵᱚᱱ ᱠᱚᱭᱟ᱾ ᱫᱮᱞᱟ, ᱠᱚᱭ ᱡᱚᱝ ᱥᱮᱞᱮᱫ ᱟᱯᱱᱟᱨᱟᱜ ᱡᱤᱭᱚᱱ ᱤᱥᱚᱨᱟᱜ ᱛᱤ ᱨᱮᱵᱚᱱ ᱡᱤᱢᱟᱹᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ, ᱥᱟᱨᱦᱟᱣ ᱞᱮ ᱮᱢᱟᱢ ᱠᱟᱱᱟ᱾ ᱮᱱᱛᱮ ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱟᱢᱟᱜ ᱫᱩᱞᱟᱹᱲ ᱫᱚ ᱟᱹᱰᱤ ᱛᱮᱫ ᱜᱮ ᱟᱥᱟᱢᱵᱷᱮᱲ ᱜᱮᱛᱟᱢᱟ᱾ ᱟᱢ ᱫᱚ ᱠᱟᱹᱭᱟᱱ ᱢᱟᱱᱣᱟ ᱠᱚ ᱞᱟᱹᱜᱤᱫ ᱱᱚᱣᱟ ᱫᱷᱟᱹᱨᱛᱤ ᱛᱮᱢ ᱦᱮᱡ ᱮᱱᱟ ᱟᱨ ᱟᱢᱟᱜ ᱦᱚᱨᱮᱢ ᱩᱫᱩᱜ ᱠᱮᱫᱟ᱾ ᱯᱨᱚᱵᱷᱩ ᱡᱤᱥᱩ, ᱜᱩᱱᱢᱟᱱ ᱡᱚᱦᱟᱨ ᱞᱮ ᱮᱢᱟᱢ ᱠᱟᱱᱟ᱾ ᱮᱱᱛᱮ ᱱᱤᱛ ᱦᱟᱹᱵᱤᱡ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱱᱚᱣᱟ ᱫᱷᱟᱹᱨᱛᱤ ᱨᱮ ᱢᱮᱱᱟᱜ ᱞᱮᱭᱟ ᱟᱨ ᱫᱤᱱᱟᱹᱢ ᱦᱤᱞᱳᱜ ᱪᱮᱫ ᱞᱮᱠᱟᱛᱮ ᱡᱤᱭᱚᱱ ᱠᱷᱮᱢᱟᱣ ᱦᱩᱭᱩᱜᱼᱟ, ᱚᱱᱟ ᱞᱮ ᱪᱮᱫ ᱫᱟᱲᱮᱭᱟᱜ ᱠᱟᱱᱟ᱾ ᱦᱳᱯ ᱯᱷᱚᱨ ᱥᱟᱱᱛᱷᱟᱞ ᱨᱮᱱᱟᱜ ᱱᱚᱣᱟ ᱪᱮᱱᱮᱞ ᱞᱟᱹᱜᱤᱫ ᱛᱮ ᱯᱨᱚᱵᱷᱩ, ᱟᱢ ᱞᱮ ᱥᱟᱨᱦᱟᱣᱮᱫ ᱢᱮ ᱠᱟᱱᱟ᱾ ᱮᱱᱛᱮ ᱱᱚᱣᱟ ᱪᱮᱱᱮᱞ ᱦᱚᱛᱮ ᱛᱮ ᱦᱟᱯᱛᱟ ᱯᱤᱪᱷᱮ ᱟᱹᱰᱤ ᱩᱛᱟᱹᱨ ᱠᱟᱛᱷᱟ ᱠᱚ ᱟᱢᱨᱮᱱ ᱜᱩᱛᱤ ᱠᱚ ᱦᱚᱛᱮ ᱛᱮ ᱞᱮ ᱪᱮᱫ ᱫᱟᱲᱮᱭᱟᱜ ᱠᱟᱱᱟ᱾ ᱛᱮᱦᱮᱧ ᱟᱨᱦᱚᱸ ᱯᱨᱚᱵᱷᱩ, ᱟᱢᱟᱜ ᱠᱟᱛᱷᱟ ᱠᱷᱚᱡ ᱡᱟᱦᱟᱱᱟᱜ ᱜᱮᱞᱮ ᱪᱮᱫ, ᱯᱨᱚᱵᱷᱩ, ᱤᱧ ᱠᱚᱭᱮᱫ ᱠᱟᱱᱟ, ᱟᱢ ᱜᱮ ᱤᱧᱟᱹᱜ ᱢᱚᱪᱟ ᱠᱷᱚᱡ ᱟᱢᱨᱮᱱ ᱜᱤᱫᱽᱨᱟᱹ ᱠᱚ ᱥᱮ ᱡᱟᱦᱟᱸᱭ ᱟᱢ ᱨᱮᱠᱚ ᱵᱷᱚᱨᱥᱟᱜ ᱠᱚ ᱢᱮᱱᱮᱫ ᱠᱟᱱ, ᱩᱱᱠᱩᱣᱟᱜ ᱡᱤᱭᱚᱱ ᱨᱮᱢ ᱜᱟᱞᱢᱟᱨᱟᱣ ᱠᱚᱣᱟ᱾ ᱟᱨ ᱤᱧᱟᱹᱜ ᱟᱲᱟᱝ, ᱤᱧᱟᱹᱜ ᱢᱚᱱᱮ ᱚᱱᱛᱚᱨ ᱠᱚ ᱥᱟᱱᱟᱢᱟᱜ ᱟᱢᱟᱜ ᱥᱚᱱᱚᱛ ᱡᱤᱣᱤ ᱦᱚᱛᱮ ᱛᱮ ᱟᱢᱮᱢ ᱮᱠᱛᱤᱭᱟᱹᱨᱤ ᱫᱚᱦᱚ ᱠᱟᱛᱮ ᱟᱞᱮ ᱡᱚᱛᱚ ᱦᱚᱲ ᱠᱚ ᱥᱟᱶᱛᱮᱢ ᱜᱟᱞᱢᱟᱨᱟᱣ ᱞᱮᱭᱟ᱾ ᱯᱨᱚᱵᱷᱩ, ᱵᱟᱹᱲᱛᱤ ᱪᱮᱫ ᱞᱮ ᱠᱚᱭᱟ? ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱛᱮᱦᱮᱧ ᱢᱤᱫᱴᱮᱡ ᱟᱹᱰᱤ ᱡᱟᱹᱨᱩᱲ ᱟᱨ ᱵᱟᱲᱟᱭ ᱜᱮᱭᱟᱵᱚᱱ, ᱢᱮᱱᱠᱷᱟᱱ ᱮᱱ ᱨᱮᱦᱚᱸ ᱠᱟᱛᱷᱟ ᱠᱚᱵᱚᱱ ᱪᱮᱫᱟ᱾ ᱟᱨ ᱚᱱᱟ ᱫᱚ ᱦᱩᱭᱩᱜ ᱠᱟᱱᱟ ᱡᱮ ᱤᱥᱥᱚᱨ ᱫᱚ ᱟᱭᱟᱜ ᱠᱟᱛᱷᱟ, ᱟᱭᱟᱜ ᱥᱤᱠᱷᱱᱟᱹᱛ ᱟᱨ ᱫᱟᱲᱮ ᱦᱚᱛᱮᱛᱮ ᱯᱨᱚᱵᱷᱩ ᱡᱤᱥᱩ ᱢᱟᱹᱥᱤᱭᱟᱜ ᱚᱠᱟᱴᱟᱜ ᱠᱟᱹᱢᱤ ᱛᱟᱦᱮᱸ ᱠᱟᱱᱟ, ᱚᱱᱟ ᱫᱚ ᱠᱟᱹᱢᱤ ᱞᱟᱜᱟᱛᱟᱨᱮ ᱠᱟᱹᱢᱤ ᱤᱫᱤ ᱠᱮᱫᱟ᱾ ᱢᱮᱱ ᱨᱮᱭᱟᱜ ᱢᱟᱱᱮ ᱱᱤᱭᱟᱹ ᱜᱮ, ᱡᱤᱥᱩ ᱢᱟᱹᱥᱤᱭᱟᱜ ᱠᱟᱹᱢᱤ ᱫᱚ ᱠᱟᱹᱢᱤ ᱵᱷᱮᱫ ᱨᱮᱜᱮ ᱛᱟᱦᱮᱸᱭᱮᱱᱟ᱾ ᱱᱚᱰᱮ ᱤᱥᱚᱨᱟᱜ ᱠᱟᱛᱷᱟ ᱠᱷᱚᱡ ᱚᱠᱟ ᱴᱷᱮᱡ ᱠᱷᱚᱡ ᱵᱚᱱ ᱪᱮᱫᱟ, ᱚᱱᱟ ᱫᱚ ᱧᱟᱢᱚᱜ ᱠᱟᱱᱟ ᱟᱯᱚᱥ ᱠᱟᱹᱢᱤ 1 ᱦᱟᱹᱴᱤᱧ ᱨᱮᱱᱟᱜ 1 ᱠᱟᱹᱞᱤ ᱠᱷᱚᱡ 5 ᱠᱟᱹᱞᱤ ᱦᱟᱹᱵᱤᱡ᱾ ᱱᱚᱰᱮ ᱱᱚᱝᱠᱟ ᱚᱞ ᱠᱟᱱᱟ, ᱢᱟᱱᱚᱛᱟᱱ ᱛᱷᱤᱭᱳᱯᱷᱤᱞ, ᱡᱤᱥᱩ ᱥᱤᱨᱢᱟ ᱛᱮ ᱟᱹᱣᱨᱤᱭᱮ ᱨᱟᱠᱟᱵ ᱚᱪᱚᱜ ᱦᱟᱹᱵᱤᱡ ᱚᱠᱟ ᱠᱚᱭ ᱠᱟᱹᱢᱤ ᱞᱮᱫ ᱟᱨᱮ ᱪᱮᱫ ᱟᱠᱚ ᱠᱟᱱ ᱛᱟᱦᱮᱸ ᱠᱟᱱ, ᱚᱱᱟ ᱨᱮᱭᱟᱜ ᱥᱟᱱᱟᱢᱟᱜ ᱜᱮ ᱤᱧᱟᱹᱜ ᱞᱟᱦᱟ ᱛᱮᱭᱟᱜ ᱯᱩᱛᱷᱤ ᱨᱮᱧ ᱚᱞ ᱟᱠᱟᱫᱟ᱾ ᱩᱱᱤ ᱫᱚ ᱚᱠᱚᱭ ᱠᱚ ᱪᱮᱞᱟ ᱠᱚᱭᱮ ᱵᱟᱪᱷᱟᱣᱟᱱ ᱛᱟᱦᱮᱸ ᱠᱟᱱ, ᱩᱱᱠᱩ ᱫᱚ ᱟᱡ ᱥᱮᱨᱢᱟ ᱛᱮ ᱟᱹᱣᱨᱤᱭᱮ ᱨᱟᱠᱟᱵ ᱚᱪᱚ ᱨᱮ ᱥᱚᱱᱚᱛ ᱡᱤᱣ ᱦᱚᱛᱮ ᱛᱮᱭᱮ ᱦᱩᱠᱩᱢᱟᱫ ᱠᱚ ᱛᱟᱦᱮᱸ ᱠᱟᱱᱟ᱾ ᱩᱱᱤ ᱫᱚ ᱟᱭᱟᱜ ᱫᱩᱠ ᱡᱚᱢ ᱛᱟᱭᱚᱢ ᱱᱩᱠᱩ ᱠᱚ ᱦᱚᱲ ᱴᱷᱮᱱ ᱜᱮᱭᱮ ᱧᱮᱞ ᱚᱪᱚ ᱞᱮᱱᱟ ᱟᱨ ᱩᱱᱤ ᱡᱤᱣᱮᱫ ᱜᱮ ᱢᱮᱱᱟᱭ ᱚᱱᱟ ᱨᱮᱭᱟᱜ ᱟᱹᱰᱤ ᱩᱛᱟᱹᱨ ᱵᱤᱥᱣᱟᱹᱥ ᱛᱮᱭᱟᱜ ᱯᱨᱚᱢᱟᱱ ᱠᱚᱭᱮ ᱮᱢ ᱟᱠᱟᱫᱟ᱾ ᱩᱱᱤ ᱫᱚ 40 ᱫᱤᱱ ᱦᱟᱹᱵᱤᱡ ᱪᱮᱞᱟ ᱠᱚ ᱴᱷᱮᱱᱮ ᱧᱮᱞ ᱚᱪᱚᱭᱮᱱ ᱛᱮ ᱤᱥᱥᱚᱨᱟᱜ ᱨᱟᱡᱽ ᱨᱮᱭᱟᱝ ᱮ ᱞᱟᱹᱭᱟᱫ ᱠᱚ ᱛᱟᱦᱮᱸ ᱠᱟᱱᱟ᱾ ᱚᱱᱟ ᱠᱚ ᱚᱠᱛᱮ ᱨᱮ ᱢᱤᱫ ᱫᱤᱱ ᱡᱤᱥᱩ ᱫᱚ ᱪᱮᱞᱟ ᱠᱚ ᱥᱟᱶᱛᱮᱭᱮ ᱛᱟᱦᱮᱸ ᱠᱟᱱ ᱨᱮ ᱱᱚᱣᱟᱭ ᱦᱩᱠᱩᱢᱟᱫ ᱠᱚ ᱛᱟᱦᱮᱸ ᱠᱟᱱᱟ, ᱟᱯᱮ ᱫᱚ ᱡᱮᱨᱩᱥᱟᱞᱮᱢ ᱟᱞᱚᱯᱮ ᱵᱟᱹᱜᱤᱭᱟᱜᱼᱟ, ᱵᱤᱪᱠᱚᱢ ᱤᱧ ᱨᱮᱱ ᱵᱟᱵᱟᱣᱟᱜ ᱜᱚᱜ ᱟᱜ ᱚᱠᱟ ᱫᱟᱱ ᱨᱮᱭᱟᱜ ᱠᱟᱛᱷᱟ ᱤᱧ ᱴᱷᱮᱱ ᱯᱮ ᱟᱸᱡᱚᱢ ᱟᱠᱟᱫ, ᱚᱱᱟ ᱞᱟᱹᱜᱤᱫ ᱠᱚᱭᱚᱜ ᱦᱚᱨ ᱟᱠᱟᱭ ᱛᱟᱦᱮᱱ ᱯᱮ᱾ ᱡᱚᱦᱟᱱ ᱫᱚ ᱫᱟᱜ ᱛᱮᱭᱮ ᱵᱟᱯᱛᱤᱥᱮᱫ ᱠᱚ ᱛᱟᱦᱮᱸ ᱠᱟᱱᱟ, ᱢᱮᱱᱠᱷᱟᱱ ᱛᱷᱚᱲᱟ ᱫᱤᱱ ᱠᱷᱟᱱ ᱜᱮ ᱟᱯᱮ ᱫᱚ ᱵᱟᱵᱟᱣᱟᱜ ᱚᱱᱟ ᱜᱚᱜ ᱟᱜ ᱞᱮᱠᱟᱛᱮ ᱥᱚᱱᱚᱛ ᱡᱤᱣ ᱛᱮᱯᱮ ᱵᱟᱯᱛᱤᱥ ᱚᱪᱚᱜᱼᱟ᱾ ᱱᱚᱣᱟ ᱵᱟᱭᱵᱮᱞ ᱯᱩᱛᱷᱤ ᱨᱮ ᱛᱤᱨᱮ ᱱᱟᱣᱟ ᱱᱤᱭᱚᱢ ᱨᱮ ᱯᱩᱛᱷᱤ ᱵᱚᱱ ᱧᱮᱞᱮᱫ ᱠᱟᱱ ᱠᱷᱟᱡ, ᱛᱚᱵᱮ ᱫᱚ ᱚᱠᱟᱴᱟᱜ ᱠᱨᱚᱢ ᱨᱮ ᱛᱮᱥᱟᱨ ᱯᱩᱛᱷᱤ ᱵᱚᱱ ᱧᱟᱢ ᱮᱫᱟ ᱵᱷᱟᱜᱮ ᱥᱚᱢᱵᱟᱫ ᱨᱮᱭᱟᱜ, ᱚᱠᱟᱴᱟᱜ ᱫᱚ ᱞᱩᱠ ᱦᱚᱛᱮᱛᱮ ᱚᱞ ᱦᱚᱪᱚ ᱟᱠᱟᱱᱟ᱾ ᱞᱩᱠ ᱚᱞ ᱟᱠᱟᱫ ᱵᱷᱟᱜᱮ ᱥᱚᱢᱵᱟᱫ, ᱚᱱᱟ ᱯᱩᱛᱷᱤ ᱵᱟᱵᱚᱛ ᱨᱮ ᱱᱚᱰᱮ ᱢᱮᱱᱫᱟ ᱡᱮ ᱤᱧᱟᱹᱜ ᱚᱠᱟᱴᱟᱜ ᱯᱟᱹᱦᱤᱞ ᱯᱩᱛᱷᱤ ᱠᱟᱱ, ᱚᱱᱟ ᱯᱩᱛᱷᱤ ᱨᱮ ᱟᱹᱰᱤ ᱩᱛᱟᱹᱨ ᱠᱟᱛᱷᱟ ᱠᱚᱧ ᱢᱮᱱ ᱟᱠᱟᱫᱟ᱾ ᱢᱮᱱ ᱨᱮᱭᱟᱜ ᱢᱟᱱᱮ ᱫᱚ ᱱᱤᱭᱟᱹ ᱜᱮ, ᱟᱯᱚᱥ ᱠᱟᱹᱢᱤ ᱨᱮᱭᱟᱜ ᱡᱟᱦᱟᱱᱟᱜ ᱜᱮ ᱜᱷᱚᱴᱚᱱᱟ ᱠᱚ ᱢᱮᱱᱟᱜ, ᱚᱱᱟ ᱜᱷᱚᱴᱚᱱᱟ ᱨᱮᱱᱟᱜ ᱵᱟᱨ ᱦᱤᱥᱥᱟᱹ ᱦᱮᱱᱟᱜᱼᱟ᱾ ᱟᱨ ᱞᱩᱠ ᱚᱞ ᱟᱠᱟᱫ ᱵᱷᱟᱜᱮ ᱥᱚᱢᱵᱟᱫ ᱨᱮ ᱯᱨᱚᱵᱷᱩ ᱡᱤᱥᱩ ᱢᱟᱹᱥᱤ ᱪᱮᱫ ᱞᱮᱠᱟᱛᱮ ᱡᱟᱱᱟᱢ ᱮᱱᱟ, ᱦᱟᱨᱟᱭᱮᱱᱟ, ᱫᱷᱟᱹᱨᱛᱤ ᱨᱮ ᱤᱥᱚᱨᱟᱜ ᱥᱚᱱᱚᱛ ᱡᱤᱣ ᱦᱚᱛᱮ ᱛᱮ ᱯᱮᱨᱮᱡ ᱠᱟᱱ ᱢᱟᱱᱣᱟ ᱡᱤᱭᱚᱱᱮ ᱠᱷᱮᱢᱟᱣ ᱠᱮᱫᱟ, ᱚᱱᱟ ᱠᱚ ᱠᱟᱛᱷᱟ ᱵᱚᱱ ᱯᱟᱲᱦᱟᱣ ᱧᱟᱢ ᱮᱫᱟ᱾ ᱜᱚᱡ ᱦᱚᱪᱚᱭᱮᱱᱟᱭ ᱟᱨ ᱯᱮ ᱢᱟᱦᱟ ᱛᱟᱭᱚᱢᱮ ᱡᱤᱣᱮᱫ ᱵᱮᱨᱮᱫ ᱮᱱᱟ ᱟᱨ ᱦᱚᱲ ᱠᱚ ᱥᱟᱢᱟᱝ ᱨᱮ ᱥᱚᱫᱚᱨ ᱮᱱᱟ᱾ ᱚᱱᱟ ᱠᱟᱛᱷᱟ ᱵᱚᱱ ᱵᱟᱰᱟᱭ ᱧᱟᱢ ᱮᱫᱟ᱾ ᱟᱨ ᱞᱩᱠ ᱚᱞ ᱟᱠᱟᱫ ᱵᱷᱟᱜᱮ ᱥᱚᱢᱵᱟᱫ ᱟᱨ ᱟᱯᱚᱥ ᱠᱟᱹᱢᱤ, ᱱᱚᱣᱟ ᱵᱟᱱᱟᱨ ᱯᱩᱛᱷᱤ ᱥᱚᱸᱜᱮ ᱛᱮ ᱯᱟᱲᱦᱟᱣ ᱞᱮᱠᱷᱟᱡ ᱜᱮ ᱟᱹᱰᱤ ᱩᱛᱟᱹᱨ ᱡᱤᱱᱤᱥ ᱚᱠᱟᱴᱟᱜ ᱯᱚᱨᱤᱪᱚᱭ ᱨᱮᱵᱚᱱ ᱵᱟᱰᱟᱭ ᱧᱟᱢ ᱮᱫᱟ, ᱚᱱᱟ ᱠᱚ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱞᱩᱠ ᱦᱚᱛᱮᱛᱮ ᱚᱠᱟᱴᱟᱜ ᱵᱷᱟᱜᱮ ᱥᱚᱢᱵᱟᱫ ᱚᱞ ᱦᱚᱪᱚ ᱞᱮᱱ ᱟᱨ ᱟᱯᱚᱥ ᱠᱟᱹᱢᱤ, ᱚᱱᱟ ᱦᱚᱸ ᱞᱩᱠ ᱦᱚᱛᱮᱛᱮ ᱚᱞ ᱦᱚᱪᱚ ᱟᱠᱟᱱᱟ᱾ ᱢᱤᱫ ᱨᱚᱠᱚᱢ ᱛᱮ ᱢᱤᱫᱴᱮᱡ ᱠᱟᱹᱦᱱᱤ ᱨᱮᱭᱟᱜ ᱜᱮ ᱵᱟᱨ ᱵᱷᱟᱜᱽ ᱦᱮᱱᱟᱜᱼᱟ᱾ ᱟᱫᱚ ᱱᱚᱝᱠᱟ ᱵᱚᱱ ᱵᱩᱡᱷᱟᱹᱣ ᱫᱟᱲᱮᱭᱟᱜᱼᱟ, ᱯᱟᱹᱦᱤᱞ ᱵᱷᱟᱜᱽ ᱫᱚ ᱱᱚᱣᱟ ᱦᱩᱭᱩᱜ ᱠᱟᱱᱟ, ᱚᱠᱟᱴᱟᱜ ᱨᱮᱫᱚ ᱞᱩᱠ ᱚᱞ ᱟᱠᱟᱫ ᱵᱷᱟᱜᱮ ᱥᱚᱢᱵᱟᱫ ᱨᱮᱵᱚᱱ ᱧᱟᱢ ᱮᱫᱟ, ᱡᱤᱥᱩ ᱫᱚ ᱪᱮᱫ ᱮ ᱪᱤᱠᱟ ᱠᱮᱫᱟᱭ ᱟᱨ ᱪᱮᱫ ᱮ ᱪᱮᱫ ᱟᱫ ᱠᱚᱣᱟᱭ᱾ ᱟᱨ ᱫᱚᱥᱟᱨᱟ ᱦᱤᱥᱥᱟᱹ, ᱫᱚᱥᱟᱨᱟ ᱵᱷᱟᱜᱽ ᱫᱚ ᱚᱠᱟᱴᱟᱜ ᱫᱚ ᱟᱯᱚᱥ ᱠᱟᱹᱢᱤ ᱨᱮᱵᱚᱱ ᱧᱟᱢ ᱮᱫᱟ, ᱚᱸᱰᱮ ᱫᱚ ᱠᱟᱹᱦᱱᱤ ᱨᱮᱭᱟᱜ ᱫᱚᱥᱟᱨ ᱦᱤᱥᱥᱟᱹ ᱱᱚᱝᱠᱟ ᱞᱮᱠᱟ ᱵᱚᱱ ᱵᱩᱡᱷᱟᱹᱣ ᱫᱟᱲᱮᱭᱟᱜᱼᱟ᱾ ᱱᱤᱛᱚᱜ ᱚᱱᱟ ᱠᱟᱹᱢᱤ ᱜᱮ ᱚᱠᱟᱴᱟᱜ ᱫᱚ ᱡᱤᱥᱩᱭᱮ ᱪᱤᱠᱟ ᱞᱮᱫ ᱵᱷᱟᱜᱮ ᱥᱚᱢᱵᱟᱫ ᱨᱮ, ᱚᱱᱟ ᱠᱟᱹᱢᱤ ᱜᱮ ᱱᱤᱛᱚᱜ ᱥᱚᱱᱚᱛ ᱡᱤᱣᱤ ᱦᱚᱛᱮ ᱛᱮ ᱢᱟᱱᱰᱮᱨ ᱠᱚ ᱛᱟᱞᱟᱨᱮ ᱪᱮᱫ ᱞᱮᱠᱟᱛᱮ ᱚᱱᱟ ᱠᱟᱹᱢᱤ ᱫᱚ ᱪᱟᱞᱟᱣ ᱤᱫᱤᱭᱮᱱᱟ᱾ ᱱᱚᱣᱟ ᱠᱚ ᱠᱟᱛᱷᱟ ᱪᱮᱫ ᱠᱟᱛᱮ, ᱟᱯᱚᱥ ᱠᱟᱹᱢᱤ ᱨᱮᱭᱟᱜ ᱜᱷᱚᱴᱱᱟ ᱨᱮᱭᱟᱜ ᱡᱤᱱᱤᱥ ᱠᱚ ᱵᱟᱰᱟᱭ ᱠᱟᱛᱮ, ᱱᱚᱣᱟ ᱵᱚᱱ ᱵᱟᱰᱟᱭ ᱧᱟᱢᱟ ᱡᱮ ᱡᱤᱥᱩ ᱢᱟᱹᱥᱤᱭᱟᱜ ᱠᱟᱹᱢᱤ ᱚᱠᱟᱴᱟᱜ ᱮᱦᱚᱵ ᱞᱮᱱ, ᱚᱱᱟ ᱠᱟᱹᱢᱤ ᱫᱚ ᱵᱟᱝ ᱢᱩᱪᱟᱹᱫ ᱞᱮᱱᱟ, ᱢᱮᱱᱠᱷᱟᱱ ᱚᱱᱟ ᱠᱟᱹᱢᱤ ᱫᱚ ᱞᱟᱦᱟ ᱤᱫᱤᱭᱮᱱᱟ᱾ ᱯᱟᱹᱦᱤᱞ ᱯᱨᱚᱛᱷᱚᱢ ᱡᱤᱱᱤᱥ ᱚᱠᱟᱴᱟᱜ ᱛᱤᱦᱤᱧ ᱪᱮᱫ ᱞᱟᱹᱜᱤᱫ ᱵᱚᱱ ᱠᱩᱨᱩᱢᱩᱴᱩᱭᱟ, ᱚᱱᱟ ᱫᱚ ᱯᱟᱹᱦᱤᱞ ᱠᱟᱹᱞᱤ ᱨᱮᱵᱚᱱ ᱧᱟᱢ ᱮᱫᱟ, ᱚᱠᱟ ᱴᱷᱮᱡ ᱚᱞ ᱠᱟᱱᱟ, ᱢᱟᱱᱚᱛᱟᱱ ᱛᱷᱤᱭᱳᱯᱷᱤᱞ, ᱡᱤᱥᱩ ᱥᱤᱨᱢᱟ ᱛᱮ ᱟᱹᱣᱨᱤᱭᱮ ᱨᱟᱠᱟᱵ ᱦᱚᱪᱚ ᱦᱟᱹᱵᱤᱡ ᱚᱠᱟ ᱠᱚᱭᱮ ᱠᱟᱹᱢᱤ ᱞᱮᱫ ᱟᱨᱮ ᱪᱮᱫ ᱟᱠᱚ ᱠᱟᱱ ᱛᱟᱦᱮᱸ ᱠᱟᱱ, ᱚᱱᱟ ᱨᱮᱭᱟᱜ ᱥᱟᱱᱟᱢᱟᱜ ᱜᱮ ᱤᱧᱟᱹᱜ ᱞᱟᱦᱟ ᱛᱮᱭᱟᱜ ᱯᱩᱛᱷᱤ ᱨᱮᱧ ᱚᱞ ᱟᱠᱟᱫᱟ᱾ ᱡᱤᱥᱩᱣᱟᱜ ᱠᱟᱹᱢᱤ, ᱡᱤᱥᱩᱣᱟᱜ ᱠᱟᱹᱢᱤ, ᱠᱟᱹᱢᱤ ᱞᱮᱫᱟᱭ ᱟᱨ ᱪᱮᱫ ᱟᱜ ᱠᱚ ᱛᱟᱦᱮᱱᱟᱭ᱾ ᱵᱟᱨᱭᱟ ᱡᱤᱱᱤᱥ ᱱᱚᱰᱮ ᱵᱚᱱ ᱵᱟᱰᱟᱭ ᱧᱟᱢ ᱮᱫᱟ᱾ ᱡᱤᱥᱩ ᱫᱚᱭ ᱠᱟᱹᱢᱤ ᱞᱮᱫᱟᱭ ᱟᱨ ᱤᱱᱟᱹ ᱵᱟᱫ ᱪᱮᱫ ᱟᱜ ᱠᱚᱦᱚᱸ ᱛᱟᱦᱮᱸ ᱠᱟᱱᱟᱭ᱾ ᱡᱤᱥᱩ ᱫᱚ ᱮᱠᱮᱱᱮ ᱠᱟᱛᱷᱟ ᱠᱮᱫᱟᱭ, ᱮᱠᱮᱱ ᱨᱚᱲ ᱠᱮᱫᱟᱭ, ᱤᱱᱟᱹ ᱠᱟᱛᱷᱟ ᱫᱚ ᱵᱟᱝ ᱛᱟᱦᱮᱸ ᱠᱟᱱᱟ᱾ ᱵᱤᱪᱠᱚᱢ ᱩᱱᱤ ᱫᱚ ᱚᱱᱟ ᱡᱤᱭᱚᱱ ᱠᱷᱮᱢᱟᱣ ᱠᱟᱛᱮ ᱩᱫᱩᱜ ᱠᱮᱫᱟᱭ᱾ ᱩᱱᱤᱭᱟᱜ ᱡᱤᱵᱚᱱ, ᱯᱨᱚᱵᱷᱩ ᱡᱤᱥᱩ ᱢᱟᱹᱥᱤᱭᱟᱜ ᱡᱤᱵᱚᱱ ᱟᱨ ᱩᱱᱤ ᱚᱠᱟᱴᱟᱜ ᱢᱚᱪᱟᱛᱮ ᱥᱤᱠᱷᱱᱟᱹᱛ ᱮ ᱮᱢᱟ ᱠᱚ ᱠᱟᱱ ᱛᱟᱦᱮᱱᱟ, ᱵᱟᱱᱟᱨ ᱜᱮ ᱥᱚᱢᱟᱱ ᱛᱟᱦᱮᱸ ᱠᱟᱱᱟ᱾ ᱛᱮᱦᱮᱧ ᱱᱚᱣᱟ ᱫᱷᱟᱹᱨᱛᱤ ᱨᱮ ᱟᱹᱰᱤ ᱩᱛᱟᱹᱨ ᱢᱟᱨᱟᱝ ᱦᱚᱲ, ᱞᱟᱹᱴᱩ ᱦᱚᱲ ᱠᱚ ᱢᱮᱱᱟᱜ ᱠᱚᱣᱟ, ᱚᱠᱚᱭᱟᱜ ᱯᱨᱚᱵᱷᱟᱣ ᱫᱚ ᱥᱚᱢᱟᱡᱽ ᱨᱮ, ᱦᱚᱲ ᱠᱚ ᱛᱟᱞᱟᱨᱮ ᱵᱚᱱ ᱧᱮᱞ ᱫᱟᱲᱮᱭᱟᱜᱼᱟ᱾ ᱢᱮᱱᱠᱷᱟᱱ ᱟᱹᱰᱤ ᱩᱛᱟᱹᱨ ᱥᱚᱢᱚᱭ ᱰᱷᱮᱨ ᱦᱚᱲ ᱱᱚᱝᱠᱟ ᱠᱚ ᱧᱮᱞᱚᱜᱼᱟ, ᱱᱚᱝᱠᱟ ᱵᱚᱱ ᱧᱮᱞ ᱟᱠᱟᱫ ᱠᱚᱣᱟ, ᱡᱟᱦᱟᱸᱭ ᱫᱚ ᱚᱠᱟᱴᱟᱜ ᱥᱤᱠᱷᱱᱟᱹᱛ ᱠᱚ ᱮᱢᱚᱜ ᱠᱟᱱ, ᱚᱱᱟ ᱞᱮᱠᱟᱛᱮ ᱩᱱᱠᱩᱣᱟᱜ ᱡᱤᱵᱚᱱ ᱫᱚ ᱵᱟᱝ ᱞᱟᱦᱟᱜ ᱠᱟᱱ ᱛᱟᱠᱚᱣᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱮᱥᱠᱟᱨ ᱚᱱᱠᱟᱱ ᱦᱚᱲᱮ ᱛᱟᱦᱮᱸ ᱠᱟᱱᱟ, ᱚᱠᱚᱭ ᱫᱚ ᱚᱠᱟᱴᱟᱜ ᱡᱤᱱᱤᱥ ᱜᱷᱟᱨᱚᱸᱡᱽ ᱨᱮ, ᱥᱚᱢᱟᱡᱽ ᱨᱮ, ᱟᱛᱳ ᱥᱚᱢᱟᱡᱽ ᱨᱮ ᱡᱟᱦᱟᱱᱟᱜ ᱜᱮ ᱩᱱᱤᱭᱮ ᱪᱮᱫ ᱟᱫ ᱠᱚᱣᱟᱭ, ᱚᱱᱠᱟ ᱫᱷᱟᱨᱟ, ᱚᱱᱠᱟ ᱞᱮᱠᱟᱜᱮ ᱩᱱᱤ ᱫᱚ ᱡᱤᱵᱚᱱᱮ ᱠᱷᱮᱢᱟᱣ ᱞᱮᱫᱟ᱾ ᱟᱫᱚ ᱱᱤᱭᱟᱹ ᱵᱟᱨᱭᱟ ᱡᱤᱱᱤᱥ ᱵᱟᱵᱚᱛ ᱨᱮ ᱛᱤᱦᱤᱧ ᱛᱷᱚᱲᱟ ᱜᱟᱱ ᱜᱩᱱᱟᱹᱱᱟᱵᱚᱱ ᱟᱨ ᱪᱮᱫ ᱞᱟᱹᱜᱤᱫ ᱵᱚᱱ ᱠᱩᱨᱩᱢᱩᱴᱩᱭᱟ᱾ ᱰᱩᱭᱤᱝ, ᱠᱟᱹᱢᱤ᱾ ᱵᱩᱜᱤ ᱠᱮᱫ ᱠᱚᱣᱟᱭ, ᱢᱟᱭᱟ ᱦᱮᱡ ᱟᱫᱮᱭᱟ, ᱫᱩᱞᱟᱹᱲ ᱠᱮᱫ ᱠᱚᱣᱟᱭ᱾ ᱱᱚᱜᱼᱚᱭ ᱱᱚᱣᱟ ᱠᱚ ᱡᱤᱱᱤᱥ ᱡᱩᱫᱤ ᱛᱷᱚᱲᱟ ᱜᱟᱱ ᱥᱚᱵᱫᱚ ᱨᱮ ᱢᱮᱱ ᱞᱮᱠᱷᱟᱡ ᱵᱚᱱ, ᱱᱚᱣᱟ ᱠᱚ ᱡᱤᱱᱤᱥᱮ ᱩᱱᱤ ᱫᱚ ᱱᱚᱣᱟ ᱫᱷᱟᱹᱨᱛᱤ ᱨᱮ ᱛᱟᱦᱮᱱ ᱚᱠᱛᱮ ᱨᱮ ᱠᱟᱹᱢᱤ ᱞᱮᱜᱼᱟᱭ᱾ ᱟᱨ ᱥᱤᱠᱷᱱᱟᱹᱛ, ᱴᱤᱪᱤᱝᱥ, ᱪᱮᱫ ᱟᱫ ᱠᱚᱣᱟᱭ᱾ ᱪᱮᱫ ᱪᱮᱫ ᱟᱫ ᱠᱚᱣᱟᱭ? ᱥᱟᱹᱨᱤᱭᱟᱜ ᱮ ᱪᱮᱫ ᱟᱫ ᱠᱚᱣᱟᱭ᱾ ᱤᱥᱥᱚᱨᱟᱜ ᱨᱟᱡᱽ ᱪᱮᱫ ᱠᱟᱱᱟ, ᱚᱱᱟ ᱵᱟᱵᱚᱛ ᱨᱮ ᱩᱱᱤ ᱪᱮᱫ ᱟᱫ ᱠᱚᱣᱟᱭ᱾ ᱟᱵᱚ ᱚᱠᱟᱴᱟᱜ ᱵᱚᱱ ᱢᱮᱱᱮᱫ ᱠᱟᱱ ᱤᱥᱟᱹᱭ ᱡᱤᱭᱚᱱ, ᱚᱠᱟᱴᱟᱜ ᱢᱟᱹᱥᱤ ᱛᱩᱞᱩᱡ ᱡᱚᱯᱲᱟᱣ ᱠᱟᱱ ᱦᱚᱲ ᱠᱚ ᱨᱮᱭᱟᱜ ᱡᱤᱵᱚᱱ, ᱢᱟᱹᱥᱤᱦᱤ ᱡᱤᱵᱚᱱ ᱟᱨ ᱚᱠᱟᱴᱟᱜ ᱥᱮᱣᱟ ᱠᱟᱱ ᱛᱟᱵᱚᱱ, ᱚᱱᱟ ᱨᱮᱭᱟᱜ ᱡᱚᱛᱚ ᱠᱷᱚᱡ ᱢᱟᱨᱟᱝ ᱥᱮ ᱢᱮᱛᱟᱜ ᱢᱮ ᱨᱮᱦᱮᱫ, ᱚᱠᱟᱴᱟᱜ ᱨᱮ ᱢᱟᱹᱥᱤᱦᱤ ᱡᱤᱭᱚᱱ ᱛᱤᱸᱜᱩ ᱟᱠᱟᱱᱟ, ᱴᱮᱸᱰᱟᱨ ᱟᱠᱟᱱᱟ, ᱚᱱᱟ ᱫᱚ ᱱᱤᱭᱟᱹ ᱵᱟᱨᱭᱟ ᱡᱤᱱᱤᱥ ᱨᱮᱜᱮ ᱢᱮᱱᱟᱜᱼᱟ, ᱠᱟᱹᱢᱤ ᱟᱨ ᱪᱤᱪᱤᱫᱟᱜ᱾ ᱠᱟᱹᱢᱤ ᱟᱨ ᱪᱤᱪᱤᱫᱟᱜ ᱨᱮ ᱢᱤᱫᱴᱮᱡ ᱵᱮᱞᱮᱱᱥ ᱦᱩᱭᱩᱜ ᱟᱹᱰᱤ ᱡᱟᱹᱨᱩᱲ ᱜᱮᱭᱟ᱾ ᱚᱱᱟᱨᱮ ᱥᱚᱱᱛᱩᱞᱚᱱ ᱛᱟᱦᱮᱱ ᱟᱹᱰᱤ ᱡᱟᱹᱨᱩᱲ ᱜᱮᱭᱟ᱾ ᱵᱟᱨᱟᱵᱟᱨᱤ ᱛᱟᱦᱮᱱ ᱟᱹᱰᱤ ᱡᱟᱹᱨᱩᱲ ᱜᱮᱭᱟ, ᱥᱚᱢᱟᱱ ᱛᱟᱦᱮᱱ ᱟᱹᱰᱤ ᱡᱟᱹᱨᱩᱲ ᱜᱮᱭᱟ᱾ ᱯᱟᱹᱦᱤᱞ ᱯᱨᱚᱛᱷᱚᱢ ᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱪᱮᱫ ᱮ ᱠᱟᱹᱢᱤ ᱞᱮᱜᱼᱟ? ᱡᱤᱥᱩ ᱢᱟᱹᱥᱤ ᱠᱟᱹᱢᱤ ᱞᱮᱫᱟᱭ, ᱚᱱᱟ ᱵᱚᱱ ᱯᱟᱲᱦᱟᱣ ᱞᱮᱫᱟ᱾ ᱩᱱᱤ ᱫᱚ ᱵᱩᱜᱤ ᱠᱮᱫ ᱠᱚᱣᱟ᱾ ᱟᱹᱰᱤ ᱩᱛᱟᱹᱨ ᱦᱚᱲ ᱦᱤᱞᱤᱝ ᱠᱚ ᱧᱟᱢ ᱠᱮᱫᱟ, ᱵᱩᱜᱤ ᱱᱟᱠᱚ᱾ ᱯᱨᱚᱵᱷᱩ ᱡᱤᱥᱩ ᱢᱟᱹᱥᱤ ᱫᱚ ᱮᱠᱮᱱ ᱟᱛᱢᱤᱠ ᱥᱤᱠᱪᱷᱟ, ᱟᱛᱢᱟ ᱨᱮᱭᱟᱜ ᱥᱤᱠᱷᱱᱟᱹᱛ ᱢᱚᱛᱚᱭ ᱫᱚ ᱵᱟᱭ ᱮᱢ ᱞᱮᱫᱟ, ᱢᱮᱱᱠᱷᱟᱱ ᱚᱱᱟ ᱥᱟᱶ ᱥᱟᱶᱛᱮ ᱟᱹᱰᱤ ᱩᱛᱟᱹᱨ ᱦᱚᱲ ᱠᱚ ᱦᱚᱲᱢᱚ ᱥᱮᱫ ᱞᱮᱠᱟᱛᱮ ᱟᱨ ᱢᱟᱱᱥᱤᱠ ᱥᱮᱫ ᱞᱮᱠᱟᱛᱮ ᱫᱩᱠ ᱨᱮᱠᱚ ᱛᱟᱦᱮᱸ ᱠᱟᱱᱟ, ᱩᱱᱠᱩᱭ ᱡᱚᱴᱮᱫ ᱠᱮᱫ ᱠᱚᱣᱟ ᱟᱨᱮ ᱵᱩᱜᱤ ᱠᱮᱫ ᱠᱚᱣᱟ᱾ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 4 ᱦᱟᱹᱴᱤᱧ ᱨᱮᱱᱟᱜ 23 ᱠᱟᱹᱞᱤ ᱨᱮ ᱱᱚᱰᱮ ᱵᱚᱱ ᱯᱟᱲᱦᱟᱣ ᱧᱟᱢ ᱮᱫᱟ, ᱚᱞ ᱟᱠᱟᱱᱟ, ᱡᱤᱥᱩ ᱫᱚ ᱜᱟᱹᱞᱤᱞ ᱯᱨᱚᱫᱮᱥ ᱨᱮᱭᱟᱜ ᱥᱟᱱᱟᱢ ᱡᱟᱭᱜᱟ ᱠᱚᱨᱮ ᱫᱟᱬᱟ ᱫᱟᱬᱟ ᱛᱮ ᱡᱤᱦᱩᱫᱤ ᱠᱚᱣᱟᱜ ᱥᱩᱱᱟᱜᱚᱜᱽ ᱠᱚᱨᱮ ᱪᱮᱫ ᱟᱠᱚᱭᱮ ᱮᱦᱚᱵ ᱮᱱᱟ᱾ ᱚᱱᱟ ᱪᱷᱟᱰᱟ ᱩᱱᱤ ᱫᱚ ᱥᱤᱨᱢᱟ ᱨᱟᱡᱽ ᱨᱮᱭᱟᱜ ᱵᱷᱟᱹᱜᱤ ᱥᱚᱢᱵᱟᱫ ᱯᱨᱚᱪᱟᱨ ᱟᱨ ᱦᱚᱲ ᱠᱚᱣᱟᱜ ᱥᱟᱱᱟᱢ ᱞᱮᱠᱟᱱ ᱨᱳᱜᱽ ᱵᱤᱜᱷᱤᱱ ᱟᱨ ᱨᱩᱣᱟᱹ ᱦᱟᱹᱥᱩ ᱠᱚᱭᱮ ᱵᱩᱜᱤᱭᱮᱫ ᱛᱟᱠᱚ ᱛᱟᱦᱮᱸ ᱠᱟᱱᱟ᱾ ᱵᱩᱜᱤ ᱮᱠᱮᱱ ᱦᱚᱲᱢᱚ ᱢᱚᱛᱚ ᱨᱮᱫᱚ ᱵᱟᱝ, ᱵᱤᱪᱠᱚᱢ ᱢᱚᱱᱮ ᱨᱮ ᱡᱟᱦᱟᱸᱭ ᱟᱹᱰᱤ ᱦᱟᱫᱚᱥ ᱨᱮᱠᱚ ᱛᱟᱦᱮᱸ ᱠᱟᱱ, ᱡᱤᱭᱚᱱ ᱠᱷᱮᱢᱟᱣ ᱞᱟᱹᱜᱤᱫ ᱛᱮ, ᱱᱚᱣᱟ ᱫᱷᱟᱹᱨᱛᱤ ᱨᱮ ᱡᱤᱵᱚᱱ ᱨᱮ ᱛᱟᱦᱮᱱ ᱞᱟᱹᱜᱤᱫ ᱛᱮ ᱚᱠᱚᱭ ᱫᱚ ᱵᱟᱠᱚ ᱨᱮᱵᱮᱱᱚᱜ ᱠᱟᱱ ᱛᱟᱦᱮᱱᱟ, ᱪᱮᱫ ᱞᱮᱠᱟᱛᱮ ᱡᱤᱣᱮᱫ ᱠᱚ ᱛᱟᱦᱮᱱᱟ, ᱚᱱᱟ ᱞᱟᱹᱜᱤᱫ ᱛᱮ ᱥᱤᱠᱷᱱᱟᱹᱛ ᱮ ᱮᱢᱟᱜ ᱠᱚ ᱠᱟᱱ ᱛᱟᱦᱮᱱᱟ᱾ ᱯᱨᱚᱵᱷᱩ ᱡᱤᱥᱩ ᱢᱟᱹᱥᱤ ᱫᱚ ᱢᱟᱱᱣᱟᱣᱟᱜ ᱡᱚᱛᱚ ᱞᱮᱠᱟᱱᱟᱜ ᱡᱟᱹᱨᱩᱲᱟᱜ ᱮ ᱧᱮᱞ ᱧᱟᱢ ᱞᱮᱫ ᱜᱮᱭᱟ, ᱟᱛᱢᱤᱠ, ᱵᱷᱟᱵᱽᱱᱟᱛᱢᱚᱠ ᱟᱨ ᱥᱟᱨᱤᱨᱤᱠ᱾ ᱟᱛᱢᱟ ᱨᱮᱭᱟᱜ ᱚᱠᱟᱴᱟᱜ ᱪᱮᱫ ᱞᱮᱠᱟ ᱠᱚ ᱟᱹᱭᱠᱟᱹᱣᱟ, ᱚᱱᱟ ᱨᱮᱭᱟᱜ, ᱟᱨ ᱦᱚᱲᱢᱚ ᱨᱮᱭᱟᱜ ᱥᱟᱱᱟᱢ ᱡᱟᱹᱨᱩᱲᱟᱜ ᱮ ᱧᱮᱞ ᱧᱟᱢ ᱞᱮᱫ ᱜᱮᱭᱟ᱾ ᱢᱤᱫ ᱦᱚᱲ ᱡᱟᱦᱟᱸᱭ ᱫᱚ ᱟᱹᱰᱤ ᱫᱩᱠ ᱨᱮ ᱢᱮᱱᱟᱭᱟ, ᱩᱱᱤ ᱫᱚ ᱮᱠᱮᱱ ᱢᱤᱫᱴᱮᱡ ᱥᱤᱠᱷᱱᱟᱹᱛ, ᱢᱤᱫᱴᱮᱡ ᱥᱤᱠᱪᱷᱟᱢ ᱮᱢᱟᱭ, ᱞᱮᱠᱪᱟᱨ ᱮᱢ ᱮᱢᱟᱭ, ᱚᱱᱟ ᱫᱚ ᱟᱹᱰᱤ ᱡᱟᱹᱥᱛᱤ ᱫᱚ ᱵᱟᱝ ᱡᱟᱹᱨᱩᱲᱟᱭ ᱠᱟᱱᱟ᱾ ᱵᱤᱪᱠᱚᱢ ᱩᱱᱤ ᱥᱟᱶᱛᱮ ᱛᱟᱦᱮᱱ ᱠᱟᱛᱮ ᱩᱱᱤ ᱛᱷᱚᱲᱟ ᱜᱟᱱ ᱮᱢ ᱫᱤᱞ ᱮᱢ ᱮᱢ ᱫᱟᱲᱮᱣᱟᱭ ᱟᱨᱮᱢ ᱜᱚᱲᱚ ᱫᱟᱲᱮᱣᱟᱭ, ᱚᱱᱟ ᱡᱤᱱᱤᱥ ᱛᱤᱦᱤᱧ ᱡᱟᱹᱨᱩᱲᱚᱜ ᱠᱟᱱᱟ᱾ ᱛᱤᱦᱤᱧ ᱟᱵᱚ ᱴᱷᱮᱱ ᱚᱱᱟ ᱚᱠᱛᱮ ᱢᱮᱱᱟᱜᱼᱟ᱾ ᱚᱱᱟ ᱢᱚᱣᱠᱟ ᱵᱚᱱ ᱧᱟᱢ ᱠᱟᱫᱟ᱾ ᱡᱟᱦᱟᱸᱭ ᱡᱩᱫᱤ ᱨᱩᱣᱟᱹ ᱦᱚᱲ ᱢᱮᱱᱟᱜ ᱠᱚ ᱠᱷᱟᱱ, ᱟᱵᱚ ᱫᱚ ᱠᱚᱭ ᱡᱚᱝ ᱡᱟᱹᱨᱩᱲ ᱠᱟᱱ ᱛᱟᱵᱚᱱᱟ ᱩᱱᱠᱩ ᱞᱟᱹᱜᱤᱫ᱾ ᱮᱱᱛᱮ ᱡᱤᱥᱩᱭ ᱢᱮᱱ ᱠᱟᱫᱟ, ᱡᱟᱦᱟᱸᱭ ᱠᱚ ᱯᱟᱹᱛᱭᱟᱹᱜ ᱠᱟᱱ, ᱟᱯᱮ ᱯᱮ ᱠᱚᱭ ᱞᱮᱠᱷᱟᱱ ᱨᱩᱣᱟᱹ ᱦᱚᱸ ᱵᱩᱜᱤᱜᱼᱟ, ᱨᱳᱜᱽ ᱦᱚᱸ ᱪᱟᱵᱟᱜᱼᱟ᱾ ᱥᱟᱶ ᱥᱟᱶᱛᱮ ᱡᱟᱦᱟᱸᱭ ᱫᱩᱠ ᱨᱮ ᱢᱮᱱᱟᱭ, ᱚᱱᱠᱟᱱ ᱦᱚᱲ ᱠᱚ ᱥᱟᱶᱛᱮ ᱫᱩᱲᱩᱵ ᱟᱹᱰᱤ ᱡᱟᱹᱨᱩᱲ ᱜᱮᱭᱟ᱾ ᱮᱠᱮᱱ ᱵᱷᱟᱵᱽᱱᱟ ᱨᱮᱭᱟᱜ ᱠᱟᱛᱷᱟ ᱜᱟᱞᱢᱟᱨᱟᱣ ᱠᱟᱛᱮ ᱡᱟᱦᱟᱱ ᱡᱤᱱᱤᱥ ᱵᱟᱝ ᱵᱚᱫᱚᱞᱚᱜᱼᱟ᱾ ᱵᱤᱪᱠᱚᱢ ᱩᱱᱤ ᱥᱟᱶᱛᱮ ᱛᱤᱸᱜᱩᱜ ᱦᱩᱭᱩᱜᱼᱟ, ᱩᱱᱤ ᱥᱟᱶᱛᱮ ᱫᱩᱲᱩᱵ ᱦᱩᱭᱩᱜᱼᱟ, ᱟᱸᱡᱚᱢ ᱛᱟᱭ ᱦᱩᱭᱩᱜᱼᱟ᱾ ᱮᱠᱮᱱ ᱯᱨᱚᱵᱷᱩ ᱡᱤᱥᱩ ᱢᱟᱹᱥᱤ ᱵᱩᱜᱤ ᱠᱮᱫ ᱠᱚᱣᱟᱭ ᱟᱨ ᱚᱱᱟ ᱠᱟᱹᱢᱤ ᱠᱮᱫᱟᱭ? ᱵᱟᱝ, ᱱᱚᱰᱮ ᱵᱚᱱ ᱧᱮᱞ ᱧᱟᱢ ᱮᱫᱟ, ᱡᱤᱥᱩ ᱫᱚ ᱩᱱ ᱚᱠᱛᱮ ᱨᱮ ᱢᱟᱭᱟ ᱦᱚᱸ ᱢᱟᱭᱟᱣᱟᱜ ᱠᱚᱣᱟᱭ᱾ ᱯᱨᱚᱵᱷᱩ ᱡᱤᱥᱩ ᱢᱟᱹᱥᱤᱭᱟᱜ ᱚᱱᱛᱚᱨ ᱢᱟᱱᱣᱟ ᱦᱚᱲ ᱠᱚ ᱞᱟᱹᱜᱤᱫ ᱫᱚ, ᱢᱟᱱᱣ ᱡᱟᱹᱛᱤ ᱞᱟᱹᱜᱤᱫ ᱢᱟᱭᱟ ᱛᱮ ᱯᱮᱨᱮᱡ ᱜᱮ ᱛᱟᱦᱮᱸ ᱠᱟᱱ ᱛᱟᱭᱟ᱾ ᱱᱚᱰᱮ ᱚᱞ ᱠᱟᱱᱟ, ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 9 ᱦᱟᱹᱴᱤᱧ ᱨᱮᱱᱟᱜ 36 ᱠᱟᱹᱞᱤ ᱨᱮ, ᱩᱱᱤ ᱫᱚ ᱜᱟᱫᱮᱞ ᱦᱚᱲᱮ ᱧᱮᱞ ᱠᱮᱫ ᱠᱚ ᱠᱷᱟᱱ ᱢᱟᱭᱟ ᱦᱮᱡ ᱟᱫᱮᱭᱟ᱾ ᱮᱱᱛᱮ ᱩᱱᱠᱩ ᱫᱚ ᱜᱩᱯᱤᱭᱤᱡ ᱵᱮᱜᱚᱨ ᱵᱷᱤᱰᱤ ᱞᱮᱠᱟ ᱞᱟᱸᱜᱟ ᱟᱨ ᱠᱚ ᱟᱥᱚᱜ ᱴᱟᱭᱚᱜ ᱟᱠᱟᱱ ᱛᱟᱦᱮᱸ ᱠᱟᱱᱟ᱾ ᱢᱟᱭᱟ ᱨᱮᱭᱟᱜ ᱢᱟᱱᱮ ᱫᱚ ᱪᱮᱫ ᱠᱟᱱᱟ? ᱡᱟᱦᱟᱸᱭ ᱦᱚᱲ ᱦᱟᱹᱥᱩ ᱨᱮ ᱢᱮᱱᱟᱭ, ᱚᱱᱟ ᱦᱟᱹᱥᱩ ᱫᱚ ᱟᱯᱱᱟᱨᱟᱜ ᱵᱩᱡᱷᱟᱹᱣ ᱢᱮ᱾ ᱱᱚᱣᱟ ᱫᱚ ᱮᱠᱮᱱ ᱤᱢᱳᱥᱚᱱᱟᱞ ᱫᱚ ᱵᱟᱝ ᱠᱟᱱᱟ ᱡᱮ, "ᱦᱮᱸ, ᱴᱷᱤᱠ ᱜᱮᱭᱟ, ᱤᱧ ᱵᱩᱡᱷᱟᱹᱣᱮᱫ ᱠᱟᱱ ᱜᱮᱭᱟ ᱟᱢ ᱫᱚ ᱪᱮᱫ ᱞᱮᱠᱟᱢ ᱟᱹᱭᱠᱟᱹᱣ ᱫᱟ᱾" ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱡᱟᱦᱟᱱᱟᱜ ᱠᱟᱹᱢᱤ ᱛᱮ ᱚᱱᱟ ᱥᱚᱫᱚᱨ ᱦᱩᱭᱩᱜᱼᱟ ᱡᱮ, "ᱦᱮᱸ, ᱥᱟᱹᱨᱤ ᱥᱟᱹᱨᱤ ᱟᱢᱟᱜ ᱫᱩᱠ ᱨᱮ ᱤᱧ ᱦᱚᱧ ᱥᱟᱹᱢᱤᱞ ᱜᱮᱭᱟ᱾" ᱞᱩᱠ ᱚᱞ ᱠᱟᱫ ᱵᱷᱟᱹᱜᱤ ᱥᱚᱢᱵᱟᱫ 10 ᱦᱟᱹᱴᱤᱧ ᱨᱮᱱᱟᱜ 33 ᱠᱟᱹᱞᱤ ᱨᱮ ᱵᱚᱱ ᱯᱟᱲᱦᱟᱣ ᱧᱟᱢ ᱫᱟ ᱡᱮ ᱚᱱᱟ ᱛᱟᱭᱚᱢ ᱥᱟᱢᱟᱨᱤᱭᱟᱹ ᱨᱮ ᱢᱤᱫᱴᱮᱱ ᱦᱚᱲ ᱫᱚ ᱚᱱᱟ ᱦᱚᱨ ᱛᱮ ᱪᱟᱞᱟᱜ ᱠᱟᱱ ᱛᱟᱦᱮᱸ ᱠᱟᱱ ᱨᱮ ᱩᱱᱤ ᱦᱚᱲ ᱴᱷᱮᱱᱮ ᱦᱮᱡ ᱥᱩᱨ ᱮᱱᱟ ᱟᱨ ᱩᱱᱤ ᱦᱚᱲ ᱧᱮᱞᱛᱮ ᱢᱟᱭᱟ ᱦᱮᱡ ᱟᱫᱮᱭᱟ᱾ ᱡᱟᱦᱟᱸᱭ ᱡᱟᱹᱨᱩᱲ ᱨᱮ ᱢᱮᱱᱟᱜ ᱠᱚ, ᱩᱱᱠᱩ ᱜᱚᱲᱚ ᱠᱚ᱾ ᱛᱮᱦᱮᱧ ᱟᱵᱚᱣᱟᱜ ᱥᱚᱢᱟᱡᱽ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱨᱮᱸᱜᱮᱡ ᱦᱚᱲ ᱢᱮᱱᱟᱜ ᱠᱚᱣᱟ, ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱨᱮᱱ ᱫᱚ ᱜᱚᱜᱚ ᱵᱟᱹᱱᱩᱭᱟ, ᱚᱠᱚᱭ ᱨᱮᱱ ᱫᱚ ᱵᱟᱵᱟ ᱵᱟᱹᱱᱩᱭᱟ, ᱚᱱᱠᱟᱱ ᱜᱤᱫᱽᱨᱟᱹ ᱠᱚ ᱟᱭᱢᱟ ᱢᱮᱱᱟᱜ ᱠᱚᱣᱟ᱾ ᱟᱨ ᱟᱹᱰᱤ ᱞᱟᱪᱟᱨ ᱦᱚᱲ ᱢᱮᱱᱟᱜ ᱠᱚᱣᱟ᱾ ᱟᱹᱰᱤ ᱩᱛᱟᱹᱨ ᱥᱚᱢᱚᱭ ᱟᱵᱚ ᱫᱚ ᱠᱨᱤᱴᱤᱥᱟᱭᱤᱡᱽ ᱵᱚᱱ ᱠᱨᱤᱴᱤᱥᱟᱭᱤᱡᱽ ᱠᱚᱣᱟ, ᱟᱞᱳᱪᱚᱱᱟ, "ᱳ, ᱱᱩᱭ ᱫᱚ ᱱᱚᱝᱠᱟᱣ ᱠᱟᱱᱟᱭ, ᱚᱱᱟ ᱤᱭᱟᱹᱛᱮ ᱱᱩᱭ ᱫᱚ ᱱᱚᱝᱠᱟᱣ ᱠᱟᱱᱟ᱾" ᱦᱮᱸ, ᱡᱟᱹᱨᱩᱲ ᱡᱟᱦᱟᱱᱟᱜ ᱚᱱᱠᱟᱣ ᱠᱟᱫᱟ ᱠᱚ, ᱫᱳᱥ ᱢᱤᱫ ᱛᱟᱞᱟ ᱵᱚᱱ ᱥᱮᱸᱫᱽᱨᱟ ᱵᱟᱲᱟᱭᱟ᱾ ᱵᱩᱡᱽᱠᱚᱢ, ᱛᱤᱦᱤᱧ ᱤᱥᱥᱚᱨᱮ ᱠᱷᱚᱡᱚᱜ ᱠᱟᱱᱟ ᱡᱮᱢᱚᱱ ᱤᱥᱥᱚᱨ ᱨᱮᱱ ᱦᱚᱲ ᱡᱮᱢᱚᱱ ᱩᱱᱠᱩᱣᱟᱜ ᱚᱱᱛᱚᱨ ᱨᱮ ᱱᱚᱝᱠᱟᱱ ᱞᱟᱪᱟᱨ ᱦᱚᱲ ᱧᱮᱞ ᱠᱟᱛᱮ ᱢᱟᱭᱟ ᱡᱮᱢᱚᱱ ᱨᱟᱠᱟᱵᱚᱜ ᱛᱟᱭ ᱩᱱᱠᱩᱣᱟᱜ ᱚᱱᱛᱚᱨ ᱨᱮ᱾ ᱤᱱᱟᱹ ᱠᱟᱛᱮ ᱫᱩᱞᱟᱹᱲ ᱨᱮᱭᱟᱜ ᱠᱟᱹᱢᱤ ᱥᱚᱫᱚᱨ ᱠᱮᱫᱟᱭ᱾ ᱪᱮᱫ ᱪᱮᱫ ᱠᱚ ᱠᱟᱹᱢᱤ ᱞᱮᱫᱟ? ᱡᱤᱥᱩ ᱫᱚ ᱡᱟᱦᱟᱱᱟᱜ ᱜᱮ ᱠᱟᱹᱢᱤᱭᱮᱫ ᱠᱟᱱ ᱛᱟᱦᱮᱱᱟ, ᱥᱟᱱᱟᱢ ᱠᱟᱹᱢᱤ ᱫᱚ, ᱩᱱᱤᱭᱟᱜ ᱠᱟᱹᱢᱤ ᱫᱚ ᱫᱩᱞᱟᱹᱲ ᱠᱷᱚᱡ ᱯᱨᱮᱨᱤᱛ ᱛᱟᱦᱮᱸ ᱠᱟᱱᱟ᱾ ᱫᱩᱞᱟᱹᱲ ᱤᱭᱟᱹᱛᱮ ᱩᱱᱤ ᱫᱚᱭ ᱚᱱᱟ ᱠᱚ ᱠᱟᱹᱢᱤᱭᱮᱫ ᱠᱟᱱ ᱛᱟᱦᱮᱱᱟ᱾ ᱱᱚᱰᱮ ᱢᱮᱱᱫᱟᱭ, ᱡᱚᱦᱚᱱ ᱚᱞ ᱟᱠᱟᱫ ᱵᱷᱟᱜᱮ ᱥᱚᱢᱵᱟᱫ 13 ᱦᱟᱹᱴᱤᱧ ᱨᱮᱱᱟᱜ 34 ᱠᱟᱹᱞᱤ ᱨᱮ, "ᱢᱤᱫᱴᱮᱡ ᱱᱟᱣᱟ ᱦᱩᱠᱩᱢᱤᱧ ᱮᱢᱟ ᱯᱮ ᱠᱟᱱᱟ, ᱟᱨ ᱚᱱᱟ ᱫᱚ ᱪᱮᱫ ᱠᱟᱱᱟ? ᱫᱩᱯᱩᱞᱟᱹᱲ ᱯᱮ, ᱪᱮᱫ ᱞᱮᱠᱟ ᱤᱧ ᱫᱚ ᱟᱯᱮᱧ ᱫᱩᱞᱟᱹᱲ ᱟᱠᱟᱫ ᱯᱮᱭᱟ, ᱚᱱᱠᱟ ᱜᱮ ᱟᱯᱮ ᱦᱚᱸ ᱫᱩᱞᱟᱹᱲ ᱯᱮ, ᱫᱩᱯᱩᱞᱟᱹᱲ ᱯᱮ᱾" ᱱᱚᱣᱟ ᱫᱩᱞᱟᱹᱲ ᱫᱚ ᱡᱟᱦᱟᱱ ᱥᱚᱨᱛ, ᱡᱟᱦᱟᱱᱟᱜ ᱠᱚᱱᱰᱤᱥᱚᱱ ᱨᱮ ᱵᱮᱥᱰ ᱫᱚ ᱡᱮᱢᱚᱱ ᱟᱞᱚ ᱛᱟᱦᱮᱱ᱾ ᱱᱚᱣᱟ ᱫᱚ ᱱᱚᱝᱠᱟᱱᱟᱜ ᱫᱩᱞᱟᱹᱲ ᱠᱟᱱᱟ ᱚᱠᱟᱴᱟᱜ ᱨᱮᱫᱚ ᱟᱢᱮᱢ ᱮᱢᱚᱜ ᱠᱟᱱᱟ, ᱥᱮᱠᱨᱤᱯᱷᱤᱥᱤᱭᱟᱞ ᱞᱟᱵᱷ᱾ ᱚᱠᱟᱴᱟᱜ ᱨᱮ ᱱᱚᱝᱠᱟᱢ ᱟᱴᱠᱟᱨᱟ, ᱦᱮᱸ, ᱤᱧᱟᱹᱜ ᱡᱟᱦᱟᱱ ᱡᱤᱱᱤᱥ ᱩᱰᱩᱠ ᱱᱟ, ᱡᱟᱦᱟᱱ ᱡᱤᱱᱤᱥ ᱮᱢ ᱦᱩᱭᱱᱟ, ᱥᱚᱢᱚᱭ, ᱴᱟᱠᱟ ᱯᱚᱭᱥᱟ, ᱦᱚᱲᱢᱚ ᱨᱮᱭᱟᱜ ᱫᱟᱲᱮ, ᱡᱟᱦᱟᱸᱭ ᱞᱟᱹᱜᱤᱫ ᱛᱮ ᱥᱚᱢᱚᱭᱮᱢ ᱩᱰᱩᱠ ᱠᱮᱫᱟ, ᱚᱱᱠᱟᱱᱟᱜ ᱫᱩᱞᱟᱹᱲ᱾ ᱯᱨᱚᱵᱷᱩ ᱡᱤᱥᱩ ᱢᱟᱹᱥᱤ ᱛᱤᱨᱮ ᱠᱨᱩᱥ ᱨᱮᱠᱚ ᱟᱠᱟ ᱠᱮᱫᱮᱭᱟ, ᱩᱱ ᱚᱠᱛᱮ ᱨᱮ ᱯᱨᱚᱵᱷᱩ ᱡᱤᱥᱩ ᱢᱟᱹᱥᱤ ᱚᱱᱟ ᱠᱟᱛᱷᱟᱭ ᱨᱚᱲ ᱠᱮᱫᱟ ᱟᱨ ᱢᱮᱱ ᱠᱮᱫᱟ, "ᱮ ᱵᱟᱵᱟ, ᱤᱠᱟᱹ ᱠᱟᱠᱚ ᱢᱮ, ᱡᱟᱦᱟᱸᱭ ᱟᱵᱚ ᱠᱚ ᱫᱩᱠ ᱠᱚ ᱮᱢᱟᱣᱵᱚᱱ ᱠᱟᱱ, ᱩᱱᱠᱩ ᱦᱚᱸ ᱫᱮᱞᱟ ᱵᱚᱱ ᱫᱩᱞᱟᱹᱲ ᱠᱚᱣᱟ᱾" ᱜᱷᱟᱨᱚᱸᱡᱽ ᱟᱨ ᱥᱚᱢᱟᱡᱽ ᱨᱮ, ᱠᱟᱹᱞᱤᱥᱤᱭᱟ ᱨᱮ, ᱢᱟᱸᱰᱮᱨ ᱨᱮ ᱤᱠᱟᱹ ᱨᱮᱭᱟᱜ ᱵᱮᱵᱚᱦᱟᱨ ᱰᱷᱮᱨ ᱜᱮᱵᱚᱱ ᱪᱤᱠᱟ ᱫᱟᱲᱮᱭᱟᱜᱼᱟ᱾ ᱦᱚᱲ ᱠᱚᱵᱚᱱ ᱟᱛᱟᱝ ᱫᱟᱲᱮᱭᱟᱠᱚ, ᱪᱟᱦᱮ ᱡᱟᱦᱟᱸ ᱞᱮᱠᱟᱱ ᱦᱚᱲ ᱠᱟᱱ ᱠᱚ, ᱟᱨ ᱵᱚᱱ ᱫᱩᱞᱟᱹᱲ ᱫᱟᱲᱮᱭᱟᱠᱚ᱾ ᱮᱠᱮᱱ ᱠᱟᱹᱢᱤ ᱞᱮᱫᱟᱭ, ᱤᱱᱟᱹ ᱢᱚᱛᱚ ᱫᱚ ᱵᱟᱝ, ᱵᱤᱪᱠᱚᱢ ᱵᱚᱱ ᱵᱟᱰᱟᱭ ᱧᱟᱢ ᱮᱫᱟ ᱡᱮ ᱥᱤᱠᱷᱱᱟᱹᱛ, ᱴᱤᱪᱤᱝᱥ, ᱥᱤᱠᱷᱱᱟᱹᱛ ᱦᱚᱸ ᱥᱤᱠᱷᱱᱟᱹᱛ ᱮᱢᱟᱜ ᱠᱚ ᱛᱟᱦᱮᱱᱟ᱾ ᱪᱮᱫ ᱨᱮᱭᱟᱜ ᱥᱤᱠᱷᱱᱟᱹᱛ? ᱴᱨᱩᱛᱷ ᱨᱮᱭᱟᱜ, ᱥᱚᱛᱭᱚ ᱨᱮᱭᱟᱜ, ᱥᱟᱹᱨᱤᱭᱟᱜ ᱨᱮᱭᱟᱜ, ᱟᱨ ᱤᱥᱥᱚᱨᱟᱜ ᱨᱟᱡᱽ ᱵᱟᱵᱚᱫ ᱨᱮ᱾ ᱥᱟᱹᱨᱤᱭᱟᱜ ᱵᱟᱵᱚᱫ ᱨᱮ ᱪᱮᱫ ᱵᱚᱱ ᱵᱟᱰᱟᱭ ᱧᱟᱢ ᱮᱫᱟ? ᱡᱤᱥᱩ ᱫᱚ ᱢᱤᱫᱴᱮᱡ ᱠᱟᱛᱷᱟᱭ ᱢᱮᱱ ᱠᱮᱫᱟ ᱡᱮ ᱤᱥᱥᱚᱨᱟᱜ ᱠᱟᱛᱷᱟ ᱠᱟᱱ ᱜᱮᱭᱟ ᱚᱠᱟᱴᱟᱜ ᱛᱮ ᱥᱟᱯᱷᱟ ᱫᱚ ᱦᱩᱭᱩᱜᱼᱟ᱾ ᱯᱨᱚᱵᱷᱩ ᱡᱤᱥᱩ ᱢᱟᱹᱥᱤ ᱫᱚ ᱟᱹᱰᱤ ᱯᱩᱥᱴᱟᱹᱣ ᱛᱮ ᱚᱱᱟ ᱥᱟᱹᱨᱤᱭᱟᱜ ᱦᱚᱲ ᱠᱚ ᱩᱫᱩᱜ ᱠᱚ ᱠᱟᱱ ᱛᱟᱦᱮᱱᱟ ᱟᱨ ᱞᱟᱹᱭ ᱠᱚ ᱠᱟᱱ ᱛᱟᱦᱮᱱᱟ᱾ ᱡᱚᱦᱚᱱ ᱚᱞ ᱟᱠᱟᱫ ᱵᱟᱜᱮ ᱥᱚᱢᱵᱟᱫ 14 ᱦᱟᱹᱴᱤᱧ ᱨᱮᱱᱟᱜ 6 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ ᱡᱮ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ᱾" ᱥᱟᱹᱨᱤᱭᱟᱜ ᱫᱚ ᱮᱠᱮᱱ ᱢᱤᱫᱴᱮᱡ ᱤᱱᱯᱷᱚᱨᱢᱮᱥᱚᱱ ᱢᱚᱛᱚᱡ ᱫᱚ ᱵᱟᱝ ᱠᱟᱱᱟ, ᱢᱤᱫᱴᱮᱡ ᱮᱠᱮᱱ ᱡᱟᱦᱟᱱᱟᱜ ᱵᱟᱰᱟᱭ ᱡᱤᱱᱤᱥ ᱞᱮᱠᱟᱱᱟᱜ, ᱮᱠᱮᱱ ᱵᱟᱰᱟᱭ ᱡᱤᱱᱤᱥ ᱠᱟᱱ ᱚᱱᱠᱟᱱᱟᱜ ᱫᱚ ᱵᱟᱝ ᱠᱟᱱᱟ᱾ ᱵᱤᱪᱠᱚᱢ ᱥᱟᱹᱨᱤᱭᱟᱜ ᱛᱮ ᱡᱤᱵᱚᱱ ᱵᱚᱫᱚᱞᱚᱜ, ᱚᱱᱟ ᱞᱟᱹᱜᱤᱫ ᱛᱮ ᱥᱟᱹᱨᱤᱭᱟᱜ ᱠᱟᱱᱟ᱾ ᱛᱮᱦᱮᱧ ᱱᱚᱣᱟ ᱫᱷᱟᱹᱨᱛᱤ ᱨᱮ ᱟᱹᱰᱤ ᱩᱛᱟᱹᱨ ᱡᱤᱱᱤᱥ ᱵᱟᱵᱚᱫ ᱛᱮ ᱟᱵᱚ ᱫᱚ ᱥᱟᱹᱨᱤᱭᱟᱜ ᱵᱚᱱ ᱵᱟᱰᱟᱭ ᱜᱮᱭᱟ, ᱢᱮᱱᱠᱷᱟᱱ ᱥᱟᱱᱟᱢ ᱥᱟᱹᱨᱤᱭᱟᱜ ᱫᱚ ᱡᱤᱭᱚᱱ ᱫᱚ ᱵᱟᱭ ᱵᱚᱫᱚᱞ ᱫᱟᱲᱮᱭᱟᱜᱼᱟ᱾ ᱥᱟᱹᱨᱤᱭᱟᱜ ᱟᱵᱚ ᱠᱟᱹᱭ ᱠᱷᱚᱱᱮ ᱥᱟᱹᱫᱷᱤᱱᱮᱫ ᱵᱚᱱ ᱠᱟᱱᱟ᱾ ᱡᱚᱦᱚᱱ ᱚᱞ ᱟᱠᱟᱫ ᱵᱷᱟᱜᱮ ᱥᱚᱢᱵᱟᱫ 8 ᱦᱟᱹᱴᱤᱧ ᱨᱮᱱᱟᱜ 32 ᱠᱟᱹᱞᱤ ᱨᱮ ᱢᱮᱱᱮᱫ ᱠᱟᱱᱟ, "ᱥᱟᱹᱨᱤᱭᱟᱜ ᱛᱮᱫ ᱜᱮ ᱟᱯᱮ ᱫᱚ ᱥᱟᱹᱫᱷᱤᱱ ᱯᱮᱭᱟ᱾" ᱡᱩᱫᱤ ᱡᱟᱦᱟᱸᱭ ᱦᱚᱲ ᱵᱟᱹᱲᱤᱡ ᱰᱟᱦᱟᱨ ᱨᱮ ᱪᱟᱞᱟᱣᱮᱱ ᱠᱷᱟᱱ, ᱵᱟᱹᱲᱤᱡ ᱦᱮᱣᱟ ᱨᱮ ᱪᱟᱞᱟᱜ ᱠᱟᱱ ᱠᱷᱟᱡ, ᱛᱚᱵᱮ ᱫᱚ ᱫᱩᱞᱟᱹᱲ ᱨᱮᱭᱟᱜ ᱢᱚᱛᱞᱚᱵ ᱫᱚ ᱱᱤᱭᱟᱹ ᱠᱟᱱ ᱜᱮᱭᱟ ᱡᱮ ᱩᱱᱤ ᱫᱚ ᱥᱟᱹᱨᱤᱭᱟᱜ ᱦᱚᱨᱮᱢ ᱩᱫᱩᱜ ᱟᱭᱟ᱾ ᱟᱵᱚᱣᱟᱜ ᱡᱤᱢᱢᱮᱫᱟᱨᱤ ᱠᱟᱱᱟ᱾ ᱤᱥᱥᱚᱨᱟᱜ ᱠᱟᱛᱷᱟ ᱪᱮᱫ ᱢᱮ ᱟᱨ ᱥᱟᱹᱦᱤ ᱥᱤᱠᱪᱷᱟ ᱮᱢᱟᱣᱟᱭ ᱢᱮ᱾ ᱚᱠᱟᱴᱟᱜ ᱮᱲᱮ ᱥᱤᱠᱷᱱᱟᱹᱛ ᱠᱟᱱᱟ, ᱚᱱᱟ ᱠᱷᱚᱡ ᱥᱚᱱᱛᱚᱨ ᱟᱠᱟᱭ ᱛᱟᱦᱮᱱ ᱟᱹᱰᱤ ᱡᱟᱹᱨᱩᱲ ᱜᱮᱭᱟ᱾ ᱫᱚᱥᱟᱨᱟᱜ ᱡᱤᱱᱤᱥ ᱚᱠᱟᱴᱟᱜ ᱥᱤᱠᱷᱱᱟᱹᱛ ᱨᱮ ᱢᱮᱱ ᱠᱮᱫᱟᱭ, ᱥᱤᱠᱷᱱᱟᱹᱛ ᱟᱫ ᱠᱚᱣᱟᱭ, ᱥᱤᱠᱷᱟᱹᱣ ᱠᱮᱫ ᱠᱚᱣᱟᱭ, ᱚᱱᱟ ᱫᱚ ᱠᱟᱱᱟ ᱠᱤᱝᱰᱚᱢ ᱚᱯᱷ ᱜᱚᱰ, ᱤᱥᱥᱚᱨᱟᱜ ᱨᱟᱡᱽ᱾ ᱯᱨᱚᱵᱷᱩ ᱡᱤᱥᱩ ᱢᱟᱥᱤᱭᱟᱜ ᱚᱠᱟᱴᱟᱜ ᱥᱟᱸᱫᱮᱥ ᱛᱟᱦᱮᱸ ᱠᱟᱱ ᱛᱟᱭᱟ, ᱚᱱᱟ ᱫᱚ ᱱᱤᱭᱟᱹ ᱜᱮ ᱛᱟᱦᱮᱸ ᱠᱟᱱᱟ, ᱯᱟᱹᱦᱤᱞ ᱨᱮ ᱟᱯᱮ ᱫᱚ ᱤᱥᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ, ᱮᱸᱰᱮᱠᱷᱟᱱ ᱚᱱᱟ ᱥᱟᱱᱟᱢᱟᱜ ᱯᱮ ᱧᱟᱢᱟ᱾ ᱤᱥᱥᱚᱨᱟᱜ ᱨᱟᱡᱽ ᱫᱚ ᱡᱟᱦᱟᱱᱟᱜ ᱢᱤᱫᱴᱮᱡ ᱡᱟᱭᱜᱟ ᱫᱚ ᱵᱟᱝ ᱠᱟᱱᱟ, ᱱᱚᱣᱟ ᱫᱤᱥᱚᱢ ᱦᱟᱱᱟ ᱫᱤᱥᱚᱢ, ᱚᱱᱟ ᱡᱟᱭᱜᱟ ᱫᱚ ᱵᱟᱝ ᱠᱟᱱᱟ, ᱵᱤᱪᱠᱚᱢ ᱤᱥᱥᱚᱨᱟᱜ ᱥᱟᱥᱚᱱ ᱠᱟᱱᱟ᱾ ᱛᱤᱨᱮ ᱟᱵᱚ ᱥᱟᱱᱟᱢ ᱦᱚᱲ, ᱛᱤᱨᱮ ᱟᱵᱚ ᱤᱥᱥᱚᱨᱟᱜ ᱥᱟᱱᱟ ᱨᱮᱭᱟᱜ ᱟᱹᱭᱫᱟᱹᱨᱤ ᱨᱮᱵᱚᱱ ᱛᱟᱦᱮᱱ ᱠᱟᱱᱟ, ᱛᱚᱵᱮ ᱮᱱᱮᱡ ᱜᱮ ᱩᱱᱤᱭᱟᱜ ᱨᱟᱡᱽ ᱫᱚ ᱛᱟᱦᱮᱱ ᱠᱟᱱᱟ᱾ ᱟᱵᱚᱣᱟᱜ ᱡᱤᱭᱚᱱ ᱨᱮ ᱩᱱᱤᱭᱟᱜ ᱨᱟᱡᱽ ᱫᱚ ᱩᱱ ᱨᱮᱜᱮ ᱥᱚᱫᱚᱨᱚᱜᱼᱟ, ᱛᱤᱨᱮ ᱩᱱᱤᱭᱟᱜ ᱥᱟᱱᱟ ᱞᱟᱛᱟᱨ ᱨᱮᱵᱚᱱ ᱛᱟᱦᱮᱱᱟ᱾ ᱪᱮᱫ ᱞᱮᱠᱟᱛᱮ ᱢᱤᱫᱴᱮᱡ ᱫᱤᱥᱚᱢ, ᱢᱤᱫᱴᱮᱡ ᱨᱟᱡᱟ ᱫᱚ ᱟᱭᱢᱟ ᱨᱚᱠᱚᱢᱟᱜ ᱱᱤᱭᱚᱢ ᱦᱚᱛᱮᱛᱮ ᱪᱟᱞᱟᱣ ᱵᱮᱱᱟᱣᱮᱫ ᱠᱟᱱᱟ, ᱴᱷᱤᱠ ᱚᱱᱠᱟ ᱜᱮ ᱟᱵᱚᱣᱟᱜ ᱡᱤᱭᱚᱱ ᱨᱮ ᱤᱥᱥᱚᱨᱟᱜ ᱠᱟᱛᱷᱟ ᱞᱮᱠᱟᱛᱮ ᱛᱟᱲᱟᱢ ᱛᱮᱜᱮ ᱩᱱᱤᱭᱟᱜ ᱨᱟᱡᱽ ᱫᱚ ᱱᱚᱣᱟ ᱫᱷᱟᱹᱨᱛᱤ ᱨᱮᱵᱚᱱ ᱟᱹᱜᱩ ᱫᱟᱲᱮᱭᱟᱜᱼᱟ᱾ ᱟᱫᱚ ᱪᱮᱫ ᱪᱤᱠᱟᱹ ᱡᱟᱹᱨᱩᱲ ᱠᱟᱱᱟ? ᱟᱵᱚᱣᱟᱜ ᱥᱟᱱᱟᱢ ᱡᱟᱦᱟᱱᱟᱜ ᱜᱮᱵᱚᱱ ᱜᱚᱴᱟᱭᱮᱫ ᱠᱟᱱ, ᱚᱱᱟ ᱫᱚ ᱤᱥᱥᱚᱨᱟᱜ ᱥᱟᱱᱟ ᱪᱮᱫ ᱠᱟᱱᱟ, ᱚᱱᱟ ᱵᱟᱰᱟᱭ ᱠᱟᱛᱮ ᱵᱚᱱ ᱜᱚᱴᱟ ᱞᱮᱠᱷᱟᱡ, ᱤᱥᱥᱚᱨᱟᱜ ᱨᱟᱡᱽ ᱫᱚ ᱱᱚᱣᱟ ᱫᱷᱟᱹᱨᱛᱤ ᱨᱮ, ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱦᱮᱡ ᱫᱟᱲᱮᱭᱟᱜᱼᱟ᱾ ᱱᱚᱣᱟ ᱫᱷᱟᱹᱨᱛᱤ ᱨᱮᱭᱟᱜ ᱚᱠᱟᱴᱟᱜ ᱫᱟᱢ ᱠᱟᱱ, ᱫᱷᱟᱹᱨᱛᱤ ᱨᱮ ᱚᱠᱟᱴᱟᱜ ᱡᱤᱱᱤᱥ ᱰᱷᱮᱨ ᱠᱚ ᱢᱟᱱᱟᱣᱮᱫ ᱠᱟᱱ, ᱚᱱᱟ ᱵᱟᱝ ᱠᱟᱛᱮ ᱤᱥᱥᱚᱨᱟᱜ ᱚᱠᱟᱴᱟᱜ ᱥᱤᱫᱽᱫᱷᱟᱱᱛ ᱠᱟᱱ, ᱚᱱᱟᱨᱮ ᱛᱟᱲᱟᱢ ᱦᱩᱭᱩᱜ ᱛᱟᱵᱚᱱᱟ᱾ ᱢᱮᱱ ᱨᱮᱭᱟᱜ ᱢᱟᱱᱮ ᱫᱚ ᱱᱤᱭᱟᱹ ᱜᱮ, ᱮᱠᱮᱱ ᱠᱟᱹᱢᱤ ᱢᱚᱛᱚ ᱫᱚ ᱵᱟᱝ, ᱮᱠᱮᱱ ᱵᱚᱱ ᱠᱟᱹᱢᱤᱭᱮᱫ ᱠᱟᱱ ᱟᱨ ᱡᱩᱫᱤ ᱵᱟᱵᱚᱱ ᱪᱮᱫ ᱟᱠᱚ ᱠᱟᱱ ᱠᱷᱟᱡ, ᱛᱚᱵᱮ ᱫᱚ ᱦᱚᱲ ᱫᱚ ᱜᱚᱲᱚ ᱫᱚ ᱵᱟᱠᱚ ᱧᱟᱢ ᱫᱟᱲᱮᱭᱟᱜᱼᱟ ᱟᱨ ᱥᱟᱹᱨᱤᱭᱟᱜ ᱫᱚ ᱵᱟᱠᱚ ᱵᱟᱰᱟᱭ ᱫᱟᱲᱮᱭᱟᱜᱼᱟ᱾ ᱡᱟᱦᱟᱱᱟᱜ ᱵᱚᱱ ᱪᱤᱠᱟᱭᱮᱫ ᱠᱟᱱ, ᱵᱤᱱ ᱥᱤᱠᱷᱱᱟᱹᱛ ᱛᱮᱵᱚᱱ ᱪᱤᱠᱟᱭᱮᱫ ᱠᱟᱱ ᱠᱷᱟᱡ, ᱛᱚᱵᱮ ᱫᱚ ᱚᱱᱟ ᱥᱤᱠᱷᱱᱟᱹᱛ ᱫᱚ, ᱚᱱᱟ ᱨᱮᱭᱟᱜ ᱪᱮᱫ ᱯᱨᱚᱵᱷᱟᱣ ᱵᱟᱝ ᱛᱟᱦᱮᱱᱟ᱾ ᱯᱨᱚᱵᱷᱩ ᱡᱤᱥᱩ ᱢᱟᱹᱥᱤ ᱟᱵᱚᱨᱮᱱ ᱩᱫᱟᱦᱚᱨᱚᱱ ᱠᱟᱱᱟᱭ᱾ ᱟᱵᱚ ᱞᱟᱹᱜᱤᱫ ᱟᱹᱰᱤ ᱡᱟᱹᱨᱩᱲ ᱱᱚᱣᱟ ᱠᱟᱛᱷᱟ ᱠᱟᱱᱟ, ᱡᱮᱢᱚᱱ ᱵᱚᱱ ᱪᱮᱫ᱾ ᱢᱩᱪᱟᱹᱫ ᱨᱮ ᱱᱚᱣᱟ ᱵᱚᱱ ᱫᱤᱥᱟᱹᱭ ᱢᱟ ᱪᱮ ᱟᱵᱚᱣᱟᱜ ᱡᱤᱭᱚᱱ ᱮᱠᱮᱱ ᱨᱚᱲ ᱦᱟᱹᱵᱤᱡ, ᱮᱠᱮᱱ ᱜᱟᱯᱟᱞᱢᱟᱨᱟᱣ ᱦᱟᱹᱵᱤᱡ ᱜᱮ, ᱠᱟᱹᱦᱤ ᱚᱸᱰᱮ ᱦᱟᱹᱵᱤᱡ ᱫᱚ ᱥᱤᱢᱤᱛ ᱛᱷᱚᱨ ᱵᱟᱹᱱᱩᱜᱼᱟ᱾ ᱥᱮ ᱥᱟᱹᱨᱤᱜᱮ ᱟᱵᱚ ᱫᱚ ᱥᱟᱹᱨᱤᱭᱟᱜ ᱨᱮ ᱚᱱᱟ ᱡᱤᱭᱚᱱ ᱚᱠᱟᱴᱟᱜ ᱥᱤᱠᱷᱱᱟᱹᱛ ᱵᱚᱱ ᱧᱟᱢ ᱠᱟᱜ, ᱚᱱᱟ ᱫᱚ ᱡᱤᱭᱚᱱ ᱠᱷᱮᱢᱟᱣ ᱠᱟᱛᱮ ᱮᱴᱟᱜ ᱦᱚᱲ ᱠᱚ ᱟᱵᱚᱣᱟᱜ ᱡᱤᱭᱚᱱ ᱦᱚᱛᱮ ᱛᱮ ᱞᱟᱵᱷ ᱠᱚ ᱩᱴᱷᱟᱹᱣᱮᱫ ᱠᱟᱱ᱾ ᱤᱥᱥᱚᱨ ᱛᱮᱦᱮᱧ ᱱᱚᱣᱟᱭ ᱠᱷᱚᱡᱚᱜ ᱠᱟᱱᱟ ᱡᱮ ᱟᱵᱚ ᱟᱯᱱᱟᱨᱟᱜ ᱛᱤ ᱛᱮ ᱡᱮᱢᱚᱱ ᱵᱚᱱ ᱠᱟᱹᱢᱤ ᱟᱨ ᱟᱵᱚᱣᱟᱜ ᱢᱚᱪᱟ ᱠᱷᱚᱱ ᱡᱮᱢᱚᱱ ᱥᱟᱹᱨᱤᱭᱟᱜ ᱥᱤᱠᱷᱱᱟᱹᱛ ᱦᱚᱲ ᱴᱷᱮᱱ ᱥᱮᱴᱮᱨᱚᱜ᱾ ᱤᱥᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱵᱚᱭ ᱵᱷᱚᱨ ᱵᱚᱱ ᱢᱟ᱾ ᱫᱮᱞᱟ ᱵᱚᱱ ᱠᱚᱭᱟ ᱟᱨ ᱟᱯᱱᱟᱨᱟᱜ ᱡᱤᱭᱚᱱ ᱤᱥᱥᱚᱨᱟᱜ ᱛᱤ ᱨᱮᱵᱚᱱ ᱡᱤᱢᱟᱹᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱛᱮᱦᱮᱧ ᱟᱨ ᱢᱤᱫ ᱫᱚᱢ ᱟᱢ ᱟᱞᱮ ᱥᱟᱶᱛᱮᱢ ᱢᱮᱱᱟᱢᱟ ᱟᱨᱮᱢ ᱫᱤᱥᱟᱹ ᱦᱚᱪᱚᱭ ᱞᱮ ᱠᱟᱱᱟ ᱡᱮ ᱱᱚᱣᱟ ᱡᱤᱭᱚᱱ ᱫᱚ ᱡᱮᱢᱚᱱ ᱟᱢᱟᱜ ᱥᱚᱱᱫᱮᱥ ᱮ ᱯᱨᱚᱪᱟᱨ᱾ ᱯᱨᱚᱵᱷᱩ, ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱢᱟᱜ ᱥᱟᱱᱟ ᱞᱮᱠᱟᱛᱮ ᱡᱮᱢᱚᱱ ᱞᱮ ᱛᱟᱦᱮᱱ ᱟᱨ ᱟᱢᱟᱜ ᱨᱟᱡᱽ ᱱᱚᱣᱟ ᱫᱷᱟᱹᱨᱛᱤ ᱞᱮ ᱟᱹᱜᱩ ᱫᱟᱲᱮᱭᱟᱜ᱾ ᱯᱨᱚᱵᱷᱩ, ᱟᱞᱮ ᱢᱤᱢᱤᱫ ᱠᱚ ᱥᱟᱶᱛᱮ ᱟᱢ ᱛᱟᱦᱮᱱ ᱢᱮ, ᱜᱚᱲᱚ ᱟᱞᱮ ᱢᱮ ᱡᱮᱢᱚᱱ ᱟᱨ ᱵᱟᱹᱲᱛᱤ ᱟᱢᱟᱜ ᱥᱚᱱᱚᱛ ᱡᱤ ᱦᱚᱛᱮ ᱛᱮ ᱱᱚᱣᱟ ᱠᱚ ᱠᱟᱛᱷᱟ ᱞᱮ ᱪᱮᱫ ᱫᱟᱲᱮᱭᱟᱜᱼᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱟᱞᱮ ᱥᱟᱱᱟᱢ ᱦᱚᱲ ᱟᱢᱟᱜ ᱛᱮᱞᱮ ᱡᱤᱢᱟᱹᱜ ᱠᱟᱱᱟ᱾ ᱠᱟᱹᱭ ᱜᱷᱟᱹᱴ ᱠᱚ ᱞᱟᱹᱜᱤᱫ ᱤᱠᱟᱹ ᱞᱮ ᱠᱷᱚᱡᱚᱜ ᱠᱟᱱᱟ᱾ ᱟᱞᱮ ᱠᱚᱭᱮᱫ ᱢᱮᱭᱟ, ᱟᱢ ᱟᱢᱟᱜ ᱡᱤᱣᱮᱫ ᱠᱟᱛᱷᱟ ᱛᱮ ᱟᱞᱮᱭᱟᱜ ᱥᱟᱱᱟᱢᱟᱜ ᱠᱟᱹᱭ ᱜᱷᱟᱹᱴ ᱠᱚᱢ ᱤᱠᱟᱹᱭ ᱛᱟᱞᱮᱭᱟ᱾ ᱟᱨ ᱟᱢᱟᱜ ᱢᱩᱨᱜᱟᱹᱱ, ᱟᱢᱟᱜ ᱢᱩᱴᱷᱟᱹᱱ ᱨᱮ ᱡᱮᱢᱚᱱ ᱡᱤᱭᱚᱱ ᱞᱮ ᱠᱷᱮᱢᱟᱣ᱾ ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱱᱟ᱾ ᱟᱢᱮᱱ᱾ ᱟᱨ ᱢᱤᱫ ᱫᱚᱢ ᱡᱚᱛᱚ ᱠᱚ ᱡᱤᱥᱩ ᱢᱟᱨᱟᱝ, ᱤᱥᱚᱨ ᱟᱯᱮ ᱥᱟᱱᱟᱢ ᱦᱚᱲᱮ ᱵᱷᱚᱨ ᱟᱯᱮ ᱢᱟ᱾ ᱫᱟᱭᱟ ᱫᱩᱞᱟᱹᱲᱤᱧ ᱤᱥᱚᱨ ᱵᱟᱵᱟ ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾